ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱟᱯᱮ ᱞᱟᱹᱜᱤᱫ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳ ᱛᱮᱦᱮᱧ ᱤᱧ ᱥᱟᱡᱟᱣ ᱠᱟᱜ ᱤᱧ ᱥᱟᱯᱲᱟᱣ ᱠᱟᱜᱼᱟ᱾ ᱟᱨ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮ ᱨᱮ, ᱡᱤᱣᱤ ᱨᱮ, ᱚᱱᱛᱚᱨ ᱨᱮ ᱟᱹᱰᱤ ᱜᱟᱹᱦᱤᱨ ᱛᱮ ᱟᱹᱰᱤ ᱱᱟᱯᱟᱭ, ᱟᱹᱰᱤ ᱵᱮᱥᱴ ᱯᱮ ᱵᱩᱡᱷᱟᱹᱣ ᱛᱟᱵᱚᱱᱟ᱾ ᱟᱨ ᱱᱚᱣᱟ ᱱᱤᱛᱚᱜ ᱥᱮᱛᱟᱜ ᱵᱮᱞᱟ ᱜᱮ ᱱᱚᱣᱟ ᱵᱷᱤᱰᱤᱭᱳᱧ ᱥᱩᱴᱤᱝ ᱮᱫ ᱠᱟᱱᱟ᱾ ᱟᱨ ᱟᱯᱮ ᱞᱟᱹᱜᱤᱫ ᱤᱧ ᱪᱮᱥᱴᱟ ᱟᱠᱟᱫᱼᱟ ᱡᱮ ᱢᱮᱱᱛᱮ ᱟᱹᱰᱤ ᱱᱟᱯᱟᱭ ᱱᱟᱯᱟᱭ ᱥᱮᱨᱮᱧ ᱤᱧ ᱟᱹᱜᱩᱭ ᱢᱟ, ᱥᱤᱝᱜᱤᱝ ᱯᱨᱮᱠᱴᱤᱥ ᱵᱷᱤᱰᱤᱭᱳᱧ ᱵᱮᱱᱟᱣ ᱢᱟ᱾ ᱟᱨ ᱟᱹᱰᱤ ᱵᱮᱥᱴ, ᱟᱹᱰᱤ ᱱᱟᱯᱟᱭ ᱤᱧ ᱵᱩᱡᱷᱟᱹᱣᱮᱫ ᱠᱮᱫᱟ᱾ ᱟᱨ ᱤᱧ ᱢᱟᱱᱮ ᱢᱚᱱᱮᱨᱮ ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱤᱧ ᱟᱹᱭᱠᱟᱹᱣ ᱠᱮᱫ ᱠᱷᱟᱡ ᱥᱮᱨᱮᱧ ᱤᱧ ᱚᱞ ᱠᱮᱫᱟ ᱱᱤᱛᱚᱜ ᱢᱚᱨᱱᱤᱝ ᱴᱟᱭᱤᱢ ᱜᱮ᱾ ᱟᱨ ᱱᱚᱜᱼᱚᱭ ᱟᱯᱮ ᱠᱚ ᱛᱟᱞᱟ ᱨᱮᱜᱮ ᱱᱤᱛᱚᱜ ᱥᱮᱨᱮᱧ ᱠᱟᱛᱮᱧ ᱫᱮᱠᱷᱟᱣ ᱟᱵᱚᱱ ᱠᱟᱱᱟ ᱪᱮᱫ ᱞᱮᱠᱟ ᱤᱧᱟᱹᱜ ᱥᱮᱨᱮᱧ ᱯᱮ ᱵᱩᱡᱷᱟᱹᱣ ᱛᱟᱵᱚᱱᱟ, ᱪᱮᱫ ᱞᱮᱠᱟ ᱵᱟᱝ᱾ ᱛᱚᱧ ᱮᱛᱚᱦᱚᱵᱚᱜ ᱠᱟᱱ ᱛᱟᱵᱚᱱᱟ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱟᱢᱟᱜ ᱦᱮᱲᱮᱢ ᱞᱤᱴᱷᱩᱨ ᱟᱲᱟᱝ, ᱫᱮᱞᱟ ᱤᱫᱤ ᱢᱤᱭᱟᱹᱧ ᱫᱟᱬᱟᱱ, ᱟᱢᱮᱨᱤᱠᱟ, ᱤᱱᱰᱤᱭᱟ ᱟᱨ ᱡᱟᱯᱟᱱ᱾ ᱟᱢᱟᱜ ᱦᱮᱲᱮᱢ ᱞᱤᱴᱷᱩᱨ ᱟᱲᱟᱝ, ᱫᱮᱞᱟ ᱤᱫᱤ ᱢᱤᱭᱟᱹᱧ ᱫᱟᱬᱟᱱ, ᱟᱢᱮᱨᱤᱠᱟ, ᱤᱱᱰᱤᱭᱟ ᱟᱨ ᱡᱟᱯᱟᱱ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱟᱢᱟᱜ ᱪᱤᱠᱟᱹᱲ ᱪᱚᱨᱚᱠ ᱡᱚᱦᱟ, ᱧᱮᱞᱛᱮ ᱤᱧᱤᱧ ᱟᱦᱟ, ᱛᱟᱦᱮᱱᱟᱞᱟᱝ ᱤᱱᱰᱤᱭᱟ ᱠᱷᱚᱱ ᱥᱟᱦᱟ᱾ ᱟᱢᱟᱜ ᱪᱤᱠᱟᱹᱲ ᱪᱚᱨᱚᱠ ᱡᱚᱦᱟ, ᱧᱮᱞᱛᱮ ᱤᱧᱤᱧ ᱟᱦᱟ, ᱛᱟᱦᱮᱱᱟᱞᱟᱝ ᱤᱱᱰᱤᱭᱟ ᱠᱷᱚᱱ ᱥᱟᱦᱟ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱮ ᱵᱟᱦᱟ ᱢᱟᱹᱭ, ᱮ ᱵᱟᱦᱟ ᱢᱟᱹᱭ, ᱧᱮᱞᱛᱮ ᱟᱹᱰᱤ ᱪᱚᱨᱚᱠᱮᱢ ᱧᱮᱞᱚᱜ ᱠᱟᱱ᱾ ᱛᱚ ᱜᱟᱛᱮ ᱠᱚ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱱᱟᱯᱟᱭ ᱜᱮ ᱠᱷᱟᱡ ᱟᱹᱰᱤ ᱤᱧ ᱛᱚᱨᱚᱯ ᱥᱮᱫ ᱠᱷᱚᱡ ᱟᱹᱰᱤ ᱟᱹᱰᱤ ᱥᱟᱨᱦᱟᱣ᱾ ᱡᱩᱫᱤ ᱟᱯᱮ ᱱᱟᱯᱟᱭ ᱯᱮ ᱵᱩᱡᱷᱟᱹᱣ ᱠᱮᱫ ᱠᱷᱟᱡ ᱟᱨ ᱵᱟᱹᱲᱤᱡ ᱯᱮ ᱵᱩᱡᱷᱟᱹᱣ ᱠᱮᱫ ᱠᱷᱟᱡ ᱤᱧ ᱛᱚᱨᱚᱯ ᱥᱮᱫ ᱠᱷᱚᱡ, ᱚᱱᱟ ᱠᱷᱟᱹᱛᱤᱨ ᱢᱟᱱᱮ ᱤᱠᱟᱹᱧ ᱠᱷᱚᱡᱚᱜᱼᱟ᱾ ᱟᱨ ᱡᱩᱫᱤ ᱱᱚᱝᱠᱟ ᱜᱮ ᱟᱹᱰᱤ ᱱᱟᱯᱟᱭ ᱜᱮᱭᱟ, ᱛᱚ ᱱᱮᱠᱥᱴ ᱴᱟᱭᱤᱢ ᱟᱯᱮ ᱞᱟᱹᱜᱤᱫ ᱱᱟᱯᱟᱭ ᱱᱟᱯᱟᱭ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟ, ᱥᱤᱝᱜᱤᱝ ᱯᱨᱮᱠᱴᱤᱥ ᱵᱷᱤᱰᱤᱭᱳ ᱨᱮᱱᱟᱜ᱾ ᱟᱨ ᱛᱚ ᱴᱷᱤᱠ ᱜᱮᱭᱟ, ᱱᱟᱯᱟᱭ ᱨᱮ ᱛᱟᱦᱮᱱ ᱛᱟᱵᱚᱱ ᱯᱮ ᱟᱨ ᱤᱧ ᱦᱚᱸ ᱱᱟᱯᱟᱭ ᱨᱮᱧ ᱛᱟᱦᱮᱱ ᱢᱟ᱾ ᱛᱚ ᱤᱱᱠᱟ ᱜᱮᱵᱚᱱ ᱧᱟᱯᱟᱢᱟ ᱛᱮᱦᱮᱧ ᱫᱚ, ᱟᱨ ᱜᱟᱯᱟ ᱥᱮᱫ ᱵᱚᱱ ᱧᱟᱯᱟᱢᱟ᱾ ᱢᱟ ᱟᱪᱪᱷᱟ, ᱛᱮᱦᱮᱧ ᱫᱚ ᱤᱱᱠᱟ ᱜᱮ, ᱡᱚᱦᱟᱨ᱾